ᱮ ᱜᱟᱛᱮ ᱫᱩᱞᱟᱹᱲᱤᱭᱟᱹ ᱞᱚᱵᱚᱭ ᱢᱟᱨᱟᱛᱟ᱾ ᱞᱮᱠᱟᱱ ᱫᱩᱞᱟᱹᱲ ᱨᱟᱥᱟ ᱪᱮᱯᱮᱡ ᱥᱟᱱᱟᱧᱟ, ᱪᱩᱠᱩ ᱪᱩᱠᱩ ᱩᱠᱩ ᱮᱱᱮᱡ ᱥᱟᱱᱟᱧᱟ᱾ ᱯᱩᱥᱩᱠ, ᱯᱩᱥᱩᱠ᱾ ᱦᱮᱞᱳ ᱜᱟᱭᱥ, ᱟᱨ ᱛᱮᱦᱮᱧᱟᱜ ᱵᱷᱤᱰᱤᱭᱳ ᱨᱮ ᱧᱮᱞ ᱛᱟᱵᱚᱱ ᱯᱮ, ᱱᱚᱛᱮ ᱯᱮ ᱧᱮᱞᱮᱫ ᱠᱟᱱ, ᱱᱚᱛᱮ ᱫᱚ ᱡᱟᱛᱨᱟ ᱢᱮᱞᱟ ᱤᱧ ᱦᱮᱡ ᱟᱠᱟᱱᱟ᱾ ᱟᱨ ᱯᱷᱟᱭᱱᱟᱞᱤ ᱩᱫᱩᱜ ᱯᱮᱭᱟ ᱛᱮᱦᱮᱧ ᱫᱚ ᱡᱟᱛᱨᱟ ᱧᱮᱞᱤᱧ ᱦᱮᱡ ᱟᱠᱟᱱᱟ᱾ ᱟᱨ ᱥᱮᱛᱟᱜ ᱟᱠᱟᱱᱟ, ᱟᱨ ᱥᱮᱛᱟᱜ ᱵᱮᱲᱟ ᱨᱮᱱᱟᱜ ᱵᱷᱤᱭᱩ ᱠᱚᱧ ᱫᱮᱠᱷᱟᱣ ᱯᱮᱭᱟ, ᱟᱨ ᱠᱤᱭᱩᱴ ᱠᱤᱭᱩᱴ ᱜᱟᱨᱞᱥ ᱠᱚᱧ ᱫᱮᱠᱷᱟᱣ ᱯᱮᱭᱟ᱾ ᱵᱟᱥ ᱵᱞᱚᱜ ᱨᱮ ᱠᱚᱱᱴᱤᱱᱤᱭᱩ ᱛᱟᱦᱮᱱᱚᱜ ᱯᱮ, ᱟᱨ ᱧᱮᱞ ᱠᱚᱯᱮ ᱱᱚᱛᱮ, ᱱᱚᱛᱮ ᱯᱮ ᱧᱮᱞᱮᱫ ᱠᱚ, ᱟᱨ ᱵᱟᱥ ᱠᱚᱱᱴᱤᱱᱤᱭᱩ ᱛᱟᱦᱮᱱᱚᱜ ᱯᱮ, ᱤᱧ ᱫᱮᱠᱷᱟᱣ ᱯᱮ ᱠᱟᱱᱟ᱾ ᱵᱟᱴ ᱯᱷᱟᱭᱱᱟᱞᱤ ᱤᱧ ᱥᱮᱴᱮᱨ ᱟᱠᱟᱱᱟ ᱦᱟᱸᱜ, ᱱᱚᱛᱮ ᱯᱮ ᱧᱮᱞᱮᱫ ᱠᱟᱱ ᱱᱚᱜᱼᱚᱭ ᱠᱨᱟᱣᱩᱰ, ᱱᱚᱛᱮ ᱯᱮ ᱧᱮᱞᱮᱫ ᱠᱟᱱ, ᱟᱨ ᱚᱱᱛᱮ ᱜᱤᱧ ᱪᱟᱞᱟᱜ ᱠᱟᱱᱟ᱾ ᱵᱟᱥ ᱠᱚᱱᱴᱤᱱᱤᱭᱩ ᱛᱟᱦᱮᱱᱚᱜ ᱯᱮ᱾ ᱟᱨ ᱱᱚᱛᱮ ᱯᱮ ᱧᱮᱞᱮᱫ ᱠᱚ ᱠᱨᱟᱣᱩᱰ ᱯᱩᱨᱟᱹ᱾ ᱯᱷᱟᱭᱱᱟᱞᱤ ᱱᱚᱛᱮ ᱯᱮ ᱧᱮᱞᱮᱫ ᱠᱚ ᱵᱷᱤᱰᱤᱭᱳ ᱵᱞᱚᱜ ᱨᱮ᱾ ᱛᱟᱱᱟᱥᱮ ᱵᱟᱹᱧ ᱧᱮᱯᱮᱞ ᱞᱮᱱᱠᱷᱟᱱ ᱵᱮᱥ ᱵᱟᱹᱧ ᱵᱩᱡᱷᱟᱹᱣ ᱡᱤᱣᱤ᱾ ᱟᱨ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱠᱟᱹᱞᱤ ᱢᱮᱞᱟ ᱧᱮᱧᱮᱞ ᱞᱟᱥᱟᱲᱦᱮᱫ ᱛᱮ᱾ ᱟᱞᱮ ᱯᱷᱟᱛᱮᱯᱩᱨ ᱯᱷᱩᱴᱵᱚᱞ ᱮᱱᱮᱡ ᱴᱟᱺᱰᱤ ᱨᱮ ᱢᱤᱫ ᱧᱤᱫᱟᱹ ᱡᱟᱛᱨᱟ ᱞᱮ ᱩᱫᱩᱜ ᱦᱚᱪᱚᱭᱮᱫᱟ᱾ ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 14 ᱱᱚᱵᱷᱮᱢᱵᱚᱨ 2023 ᱢᱚᱝᱜᱚᱞᱵᱟᱨ ᱦᱤᱞᱳᱜ᱾ ᱟᱨ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 14 ᱱᱚᱵᱷᱮᱢᱵᱚᱨ 2023 ᱫᱤᱱ ᱢᱚᱝᱜᱚᱞᱵᱟᱨ ᱦᱤᱞᱳᱜ᱾ ᱟᱨ ᱯᱨᱚᱛᱮᱠ ᱢᱤᱫ ᱧᱤᱫᱟᱹ ᱡᱟᱛᱨᱟ ᱩᱫᱩᱜ ᱦᱚᱪᱚᱭ ᱞᱟᱹᱜᱤᱫ ᱯᱩᱨᱩᱞᱤᱭᱟᱹ ᱯᱚᱥᱪᱤᱢ ᱵᱟᱝᱜᱟᱞ ᱠᱷᱚᱱ ᱨᱟᱭᱵᱟᱨ ᱵᱟᱹᱱᱤᱡ ᱠᱚ ᱦᱩᱭ ᱠᱟᱱᱟ᱾ ᱯᱩᱨᱩᱞᱤᱭᱟᱹ ᱯᱚᱥᱪᱤᱢ ᱵᱟᱝᱜᱟᱞ ᱨᱮᱱ ᱥᱩᱯᱟᱨᱦᱤᱴ ᱥᱩᱯᱟᱨᱴᱚᱯ ᱥᱟᱱᱛᱟᱲᱤ ᱡᱟᱛᱨᱟ ᱵᱟᱭᱟᱨ ᱪᱟᱸᱫᱩ ᱛᱟᱨᱟᱥ ᱚᱯᱮᱨᱟ᱾ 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 ᱟᱨ ᱪᱟᱸᱫᱩ ᱛᱟᱨᱟᱥ ᱚᱯᱮᱨᱟ ᱦᱚᱛᱮᱛᱮ ᱦᱤᱱᱫᱤ ᱯᱷᱤᱞᱢ ᱥᱤᱱᱮᱢᱟ ᱨᱮ ᱥᱟᱹᱛ ᱥᱟᱯᱲᱟᱣ ᱟᱠᱟᱱ᱾ ᱚᱱᱚᱞᱤᱭᱟᱹ ᱥᱟᱯᱲᱟᱣ ᱞᱮᱫᱟ ᱠᱚ ᱫᱟᱫᱟ ᱵᱟᱫᱚᱞᱤ ᱜᱚᱢᱠᱮ ᱛᱟᱹᱠᱤᱱᱟᱜ ᱥᱩᱯᱟᱨᱦᱤᱴ ᱨᱳᱢᱟᱱᱴᱤᱠ ᱜᱟᱭᱟᱱ ᱯᱩᱛᱷᱤ᱾ ᱟᱢᱜᱮ ᱤᱧᱨᱮᱱ ᱠᱩᱠᱢᱩ ᱠᱟᱱᱟᱢ, ᱟᱢᱜᱮ ᱤᱧᱨᱮᱱ ᱫᱩᱞᱟᱹᱲᱤᱭᱟᱹ᱾ ᱥᱟᱹᱨᱤ ᱫᱩᱞᱟᱹᱲᱤᱧ ᱪᱟᱞᱟᱢ ᱠᱟᱱᱟ, ᱛᱟᱺᱜᱤ ᱱᱟᱞᱟᱝ ᱥᱩᱞᱩᱠ ᱱᱟᱹᱲᱤ᱾ हंस मत पगली रे, प्यार हो जाएगा। ᱟᱞᱚᱢ ᱵᱟᱹᱜᱤᱧ ᱜᱟᱛᱮ, ᱫᱩᱞᱟᱹᱲ ᱥᱟᱹᱜᱟᱹᱭ ᱛᱚᱯᱟᱜ ᱠᱟᱛᱮ᱾ ᱥᱟᱹᱨᱤᱜᱮ, ᱥᱟᱹᱨᱤᱜᱮ, ᱥᱟᱹᱨᱤᱜᱮ ᱢᱮᱛᱟᱢ ᱠᱟᱱᱟ, ᱥᱟᱹᱨᱤᱜᱮ ᱱᱮᱦᱚᱨᱟᱢ ᱠᱟᱱᱟ᱾ ᱱᱚᱜᱼᱚᱭ ᱱᱚᱣᱟ ᱠᱚᱨᱮ ᱯᱮ ᱧᱮᱞᱮᱫ ᱠᱟᱱ᱾ ᱟᱢ ᱥᱚᱸᱜᱮ ᱞᱟᱵᱷ ᱦᱩᱭᱮᱱ, ᱟᱢ ᱥᱚᱸᱜᱮ᱾ ᱜᱟᱛᱮ, ᱫᱩᱞᱟᱹᱲ ᱥᱟᱹᱜᱟᱹᱭ ᱛᱚᱯᱟᱜ ᱠᱟᱛᱮ᱾ ᱥᱟᱶᱛᱮ ᱜᱚᱴᱟ ᱧᱤᱫᱟᱹ ᱵᱚᱱ ᱧᱮᱞ ᱧᱟᱢ ᱠᱚᱣᱟ᱾ ᱵᱟᱱᱟᱣ ᱦᱩᱭᱩᱜᱼᱟ᱾ ᱦᱮᱸ, ᱴᱮᱱᱥᱚᱱ ᱱᱮᱭ᱾ ᱯᱩᱭᱞᱩ ᱧᱮᱯᱮᱞ ᱨᱮ, ᱯᱩᱭᱞᱩ ᱨᱚᱯᱚᱲ ᱨᱮ, ᱢᱚᱱᱮ ᱟᱢ ᱨᱮ ᱛᱚᱯᱚᱞ ᱮᱱ᱾ ᱟᱨᱮ ᱵᱟᱦ, ᱠᱤᱭᱩᱴ ᱜᱟᱨᱞᱥ᱾ ᱟᱨ ᱯᱷᱟᱭᱱᱟᱞᱤ ᱱᱚᱛᱮ ᱧᱮᱞ ᱛᱟᱵᱚᱱ ᱯᱮ, ᱱᱚᱣᱟ ᱠᱚᱨᱮ ᱯᱮ ᱧᱮᱞᱮᱫ ᱠᱟᱱ, ᱱᱚᱣᱟ ᱠᱚᱨᱮ ᱫᱚ ᱦᱟᱺᱰᱤ ᱦᱮᱱᱟᱜᱼᱟ ᱟᱨ ᱦᱟᱺᱰᱤ ᱨᱮᱱᱟᱜ ᱱᱟᱡᱟᱨᱟ᱾ ᱮ ᱜᱟᱛᱮ ᱫᱩᱞᱟᱹᱲᱤᱭᱟᱹ ᱞᱚᱵᱚᱭ ᱢᱟᱨᱟᱛᱟ᱾ ᱚᱠᱚᱭ ᱠᱩᱲᱤ ᱨᱩᱯ ᱪᱮᱦᱨᱟ ᱛᱟᱭᱟ, ᱚᱠᱚᱭ ᱠᱩᱲᱤᱭᱟᱜ ᱰᱚᱜᱚᱨ᱾ ᱱᱚᱛᱮ ᱯᱮ ᱧᱮᱞᱮᱫ ᱠᱟᱱ, ᱱᱚᱛᱮ ᱦᱚᱸ ᱧᱮᱞ ᱯᱮ, ᱵᱮᱞᱩᱱ ᱢᱟᱨᱟᱝ ᱢᱟᱨᱟᱝ ᱠᱚ ᱯᱷᱩᱞᱟᱹᱣ ᱠᱟᱫᱟ, ᱪᱤᱠᱟᱹᱭᱟᱢ? ᱡᱟᱦᱟᱸ ᱛᱤᱱᱟᱹᱜ ᱵᱟᱴ ᱱᱚᱛᱮ ᱦᱚᱸ ᱧᱮᱞ ᱠᱚᱯᱮ, ᱵᱤᱴᱤ ᱛᱟᱠᱚ ᱟᱹᱰᱤ ᱨᱟᱹᱥᱠᱟᱹ᱾ ᱵᱳᱛᱚᱞ ᱯᱟᱹᱨᱣᱟᱹ ᱞᱮᱠᱟᱱ ᱫᱩᱞᱟᱹᱲ ᱨᱟᱥᱟ, ᱪᱮᱯᱮᱱ ᱱᱚᱣᱟ ᱠᱚᱨᱮ ᱧᱮᱞ ᱯᱮ, ᱫᱟᱫᱟ ᱦᱮᱱᱟᱭᱟ ᱱᱚᱰᱮ᱾ ᱟᱞᱮ ᱢᱟᱭ ᱢᱟᱢᱩ ᱠᱚᱭ ᱠᱩᱲᱤ᱾ ᱨᱩᱯ ᱪᱮᱦᱨᱟ ᱛᱟᱭᱟ, ᱚᱠᱚᱭ ᱠᱩᱲᱤᱭᱟᱜ ᱰᱚᱜᱚᱨ ᱦᱚᱸ᱾ ᱱᱚᱛᱮ ᱯᱮ ᱧᱮᱞ ᱠᱚᱯᱮ, ᱫᱟᱫᱟ ᱦᱮᱱᱟᱭᱟ᱾ ᱟᱹᱰᱤ ᱨᱟᱹᱥᱠᱟᱹ᱾ ᱨᱚᱲ ᱥᱟᱱᱟᱧᱟ, ᱞᱟᱸᱫᱟ ᱥᱟᱱᱟᱧᱟ, ᱪᱩᱠᱩ ᱪᱩᱠᱩ ᱩᱠᱩ ᱮᱱᱮᱡ ᱥᱟᱱᱟᱧᱟ᱾ ᱟᱨ ᱟᱹᱞᱤᱧ ᱦᱚᱸ ᱮᱱᱡᱚᱭ ᱦᱟᱛᱟᱣ ᱦᱩᱭᱱᱟ᱾ ᱱᱚᱣᱟ ᱠᱚᱨᱮ ᱧᱮᱞ ᱯᱮ᱾ ᱱᱚᱛᱮ ᱦᱚᱸ ᱧᱮᱞ ᱯᱮ᱾ ᱱᱚᱛᱮ ᱦᱚᱸ ᱯᱮ ᱧᱮᱞ᱾ ᱧᱮᱞᱮᱫ ᱠᱟᱱᱟ᱾ ᱟᱨ ᱢᱚᱡᱽ ᱜᱮ ᱠᱨᱟᱣᱩᱰ ᱜᱮᱭᱟ ᱯᱩᱨᱟᱹ᱾ ᱨᱟᱹᱥᱠᱟᱹ ᱜᱮ᱾ ᱜᱚᱴᱟ ᱧᱤᱫᱟᱹ ᱟᱸᱜᱟ ᱦᱩᱭᱱᱟ᱾ ᱵᱟᱥ, ᱞᱟᱦᱟ ᱥᱮᱫ ᱧᱮᱞ ᱛᱟᱵᱚᱱ ᱯᱮ᱾ ᱯᱮ ᱧᱮᱞᱮᱫ ᱠᱟᱱ ᱱᱚᱛᱮ ᱫᱚ ᱦᱟᱺᱰᱤ ᱠᱟᱱᱟ, ᱦᱟᱺᱰᱤ ᱜᱚᱫᱟᱢ᱾ ᱟᱨ ᱱᱚᱛᱮ ᱯᱮ ᱧᱮᱞᱮᱫ ᱠᱟᱱ ᱱᱚᱛᱮ ᱦᱤᱡᱩᱜ ᱛᱟᱵᱚᱱ ᱯᱮ᱾ ᱦᱮᱞᱳ᱾ ᱦᱮᱸ, ᱴᱷᱤᱠ ᱜᱮᱭᱟ᱾ ᱟᱹᱠᱷᱨᱤᱧ ᱠᱟᱱ ᱜᱮᱭᱟ? ᱵᱟᱨ᱾ क्या नाम है सर आपका? चश्मा लगाओ ना। ᱢᱚᱡᱟ᱾ ᱦᱮᱸ, ᱢᱟ, ᱦᱟᱭ ᱢᱮ᱾ ᱦᱮᱸ᱾ ᱟᱨ ᱱᱚᱣᱟ ᱟᱹᱜᱩ ᱠᱟᱫᱟ ᱵᱟᱝ? ᱟᱨ ᱱᱚᱣᱟ ᱦᱚᱸ? ᱟᱨ ᱦᱟᱱᱟ ᱦᱚᱸ? ᱚᱱᱟ ᱫᱚ ᱵᱟᱝ ᱠᱟᱱᱟ ᱵᱟᱝ? ᱦᱮᱸ, ᱱᱤᱭᱟᱹᱴᱟᱜ, ᱱᱤᱭᱟᱹ, ᱱᱤᱭᱟᱹ᱾ ᱟᱨ ᱱᱤᱧ ᱦᱟᱛᱟᱣ ᱠᱮᱫ ᱛᱤᱧ ᱵᱟᱦᱟ ᱠᱚ, ᱵᱮᱞᱩᱱ ᱠᱚ, ᱪᱮᱫ ᱠᱚ, ᱞᱚᱱ ᱠᱚ, ᱯᱷᱚᱱ ᱠᱚ, ᱱᱚᱛᱮ ᱠᱤᱭᱩᱴ ᱠᱤᱭᱩᱴ᱾ हंस मत पगली रे, प्यार हो जाएगा, तेरा दिल भी रंग। ᱜᱟᱨᱞᱥ ᱧᱮᱞ ᱠᱚᱯᱮ, ᱠᱩᱲᱤ᱾ ᱟᱨ ᱱᱚᱛᱮ ᱯᱮ ᱧᱮᱞ ᱠᱟᱱ ᱠᱷᱟᱱ ᱟᱢ ᱫᱟᱞᱟᱞ ᱫᱚ ᱚᱱᱟ ᱠᱚ ᱥᱚᱵ ᱞᱮ ᱧᱮᱞ ᱠᱟᱜ ᱛᱟᱢ ᱜᱮᱭᱟ᱾ ᱧᱮᱞ ᱯᱮ ᱯᱩᱨᱟᱹ᱾ ᱟᱨ ᱡᱟᱦᱟᱸᱭ ᱠᱩᱲᱤ ᱯᱮ ᱠᱩᱥᱤ ᱠᱚ ᱠᱷᱟᱡ᱾ ᱛᱟᱨ ᱵᱟᱹᱦᱩ ᱠᱩᱲᱤ ᱦᱟᱴ ᱯᱟᱛᱟ ᱫᱟᱬᱟᱱ ᱤᱧ ᱰᱟᱺᱜᱩᱣᱟᱹ᱾ ᱦᱮᱸ, ᱦᱮᱸ, ᱠᱚᱢᱮᱱᱴ ᱠᱟᱛᱮ ᱜᱮ᱾ ᱟᱨ ᱯᱷᱟᱭᱱᱟᱞᱤ ᱱᱚᱛᱮ ᱯᱮ ᱧᱮᱞ ᱠᱟᱱ ᱱᱚᱛᱮ ᱫᱚ ᱨᱮᱰᱤ ᱠᱟᱱᱟ, ᱢᱤᱴᱷᱟᱭ ᱠᱟᱱᱟ, ᱪᱟᱯᱲᱟ ᱪᱟᱯᱲᱟ ᱢᱤᱴᱷᱟᱭ᱾ ᱟᱨ ᱟᱹᱰᱤ ᱵᱮᱥ ᱡᱤᱱᱤᱥ ᱞᱮᱠᱟᱱᱟᱜ ᱜᱮ᱾ ᱮ ᱜᱟᱛᱮ, ᱮ ᱜᱟᱛᱮ, ᱢᱟᱥᱮ ᱞᱟᱹᱭ ᱢᱮ᱾ ᱟᱨ ᱱᱚᱛᱮ ᱯᱮ ᱧᱮᱞᱮᱫ ᱠᱚ᱾ ᱥᱟᱹᱲᱤ ᱵᱟᱸᱫᱮ ᱴᱮᱨᱟ ᱠᱚᱭᱚᱛᱮ ᱟᱞᱚᱢ ᱥᱟᱴᱟᱣ᱾ ᱟᱢ ᱞᱮ ᱠᱤᱭᱩᱴ ᱠᱤᱭᱩᱴ ᱜᱟᱨᱞᱥ᱾ ᱟᱨ ᱚᱱᱛᱮ ᱵᱟᱞᱟᱝ ᱪᱟᱞᱟᱜᱼᱟ? ᱡᱩᱣᱟᱹᱲᱤ, ᱡᱩᱣᱟᱹᱲᱤ ᱦᱮᱱᱟᱜ ᱠᱚᱣᱟ ᱵᱟᱝ? ᱵᱟᱴ ᱚᱱᱛᱮ ᱵᱟᱹᱞᱤᱧ ᱪᱟᱞᱟᱜ ᱠᱟᱱᱟ, ᱪᱮᱫᱟᱜ ᱥᱮ ᱠᱷᱟᱹᱞᱤ ᱡᱩᱣᱟᱹᱲᱤ ᱦᱮᱱᱟᱜ ᱠᱚᱣᱟ, ᱯᱚᱭᱥᱟ ᱨᱮᱱᱟᱜ ᱠᱷᱮᱞ ᱛᱟᱢᱟᱥᱟ ᱠᱚ ᱩᱫᱩᱜ᱾ ᱟᱹᱞᱤᱧ ᱫᱚ ᱱᱚᱛᱮ ᱜᱮᱞᱤᱧ ᱪᱷᱩᱴᱟᱹᱜᱼᱟ᱾ ᱱᱚᱛᱮ ᱜᱮ ᱡᱟᱦᱟᱸ ᱥᱮᱫ ᱠᱷᱚᱱ ᱞᱤᱧ ᱦᱮᱡ ᱮᱱᱟ, ᱚᱱᱛᱮ ᱜᱮ᱾ ᱵᱟᱴ ᱚᱸᱰᱮ ᱧᱮᱞ ᱯᱮ᱾ ᱱᱚᱡᱚᱨ ᱞᱟᱜᱟᱣᱮᱱ ᱛᱤᱧ ᱵᱩᱰᱤ ᱟᱢ ᱪᱮᱛᱟᱱ ᱨᱮ, ᱡᱤᱣᱤ ᱠᱩᱲᱤ ᱨᱮᱢ ᱪᱷᱟᱯᱟᱭᱮᱱᱟ ᱯᱩᱭ᱾ ᱱᱚᱛᱮ ᱦᱚᱸ ᱧᱮᱞ ᱯᱮ, ᱟᱨ ᱟᱹᱰᱤ ᱵᱮᱥ᱾ ᱢᱤᱛᱟᱹᱧᱟ ᱯᱟᱜᱚᱞ ᱠᱟᱱᱟᱭ, ᱟᱥᱤᱠ ᱠᱟᱱᱟᱭ, ᱫᱤᱣᱟᱱᱟ, ᱪᱟᱜ ᱪᱚᱧ ᱠᱩᱥᱤ᱾ ᱱᱚᱛᱮ ᱦᱚᱸ ᱤᱧ ᱩᱫᱩᱜ ᱯᱮ ᱠᱟᱱᱟ, ᱵᱟᱦᱟ ᱦᱮᱱᱟᱜᱼᱟ᱾ ᱞᱟᱦᱟ ᱥᱮᱫ ᱤᱧ ᱩᱫᱩᱜ ᱯᱮᱭᱟ ᱦᱟᱸᱜ᱾ ᱱᱚᱛᱮ ᱯᱮ ᱧᱮᱞᱮᱫ ᱠᱟᱱ ᱵᱟᱦᱟ ᱟᱨ ᱵᱤᱴᱤ ᱛᱟᱠᱚ ᱠᱚ ᱛᱟᱦᱮᱸ ᱠᱟᱱᱟ, ᱟᱹᱰᱤ ᱠᱤᱭᱩᱴ ᱠᱤᱭᱩᱴ ᱵᱟᱦᱟ ᱦᱮᱱᱟᱜᱼᱟ᱾ ᱟᱨ ᱵᱟᱥ ᱱᱚᱛᱮ ᱦᱚᱸ ᱧᱮᱞ ᱯᱮ᱾ ᱨᱩᱯ ᱛᱟᱢ ᱟᱹᱰᱤ ᱡᱚᱨᱚᱠᱟ, ᱠᱩᱭᱞᱤ ᱟᱲᱟᱝ᱾ ᱟᱨ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱴᱷᱤᱠ ᱜᱮᱭᱟ? ᱦᱮᱸ᱾ ᱚᱠᱚᱭ ᱠᱚ ᱯᱮ ᱦᱮᱡ ᱠᱟᱱᱟ? ᱟᱨ ᱰᱤᱜᱽᱨᱤ ᱫᱚ ᱧᱟᱢ ᱠᱟᱫᱮᱭᱟ, ᱧᱟᱯᱟᱢ ᱠᱟᱫᱮᱭᱟ᱾ ᱛᱤᱨᱮ ᱪᱟᱞᱟᱜ ᱦᱩᱭᱩᱜ ᱠᱟᱱᱟ? ᱱᱤᱛᱚᱜ ᱜᱮ ᱥᱮᱸᱫᱽᱨᱟᱭ ᱠᱟᱱᱟᱞᱤᱧ ᱫᱷᱟᱱᱚ᱾ ᱚᱠᱟ ᱥᱮᱫ ᱫᱷᱟᱱᱚ? ᱪᱮᱫ? ᱟᱨ ᱱᱚᱛᱮ ᱯᱮ ᱧᱮᱞ ᱵᱤᱢᱚᱞ ᱥᱤᱢᱚᱞ ᱡᱚᱛᱚ ᱧᱟᱢᱚᱜ ᱠᱟᱱᱟ᱾ ᱟᱨ ᱱᱚᱛᱮ ᱫᱚ ᱠᱮᱞᱟ ᱠᱚ ᱦᱮᱱᱟᱜᱼᱟ᱾ ᱟᱨ ᱱᱚᱛᱮ ᱯᱮ ᱧᱮᱞ ᱵᱚᱭᱦᱟ ᱛᱟᱠᱚ᱾ ᱱᱚᱛᱮ ᱦᱚᱸ᱾ ᱱᱚᱛᱮ ᱫᱚ ᱦᱤᱞᱤ ᱛᱟᱹᱠᱤᱱ ᱟᱨ ᱦᱤᱞᱤ ᱛᱟᱹᱠᱤᱱ ᱦᱮᱱᱟᱜ ᱠᱤᱱᱟ᱾ ᱞᱟᱜᱟᱣᱮᱱ ᱛᱤᱧ ᱵᱩᱰᱷᱤ ᱟᱢ ᱪᱮᱛᱟᱱ ᱨᱮ, ᱡᱤᱣᱤ ᱠᱩᱲᱤ ᱨᱮᱢ ᱪᱷᱟᱯᱟᱭᱮᱱᱟ ᱯᱩᱭᱞᱩ᱾ ᱟᱹᱰᱤ ᱵᱮᱥ᱾ ᱱᱚᱜᱼᱚᱭ ᱱᱚᱣᱟ ᱠᱚᱨᱮ ᱱᱚᱣᱟ ᱵᱮᱞᱩᱱ᱾ ᱫᱟᱫᱟ, ᱱᱚᱛᱮ ᱯᱮ ᱧᱮᱞ ᱠᱟᱱ᱾ ᱱᱤᱞᱤᱢᱚᱱᱤ ᱫᱩᱸᱫᱤ ᱫᱩᱸᱫᱤ ᱪᱮᱫ ᱥᱟᱵᱚᱱ ᱛᱮ᱾ ᱫᱟᱫᱟ ᱜᱮ ᱟᱹᱠᱷᱨᱤᱧᱮᱫ ᱛᱟᱵᱚᱱᱟ᱾ ᱟᱨ ᱱᱚᱛᱮ ᱦᱮᱱᱟᱜ ᱠᱚᱣᱟ᱾ ᱟᱢᱟᱜ ᱨᱩᱯ ᱫᱚ ᱢᱟᱞᱠᱟᱣ ᱵᱟᱲᱟᱭ ᱤᱧᱟᱹᱜ ᱡᱤᱣᱤ ᱵᱟᱜᱟᱱ ᱨᱮ᱾ ᱟᱨ ᱟᱹᱰᱤ ᱵᱮᱥ᱾ अरे जोड़ी कहाँ गेले दिल तोड़ी, मोर दिला के काहे। ᱵᱚᱦᱚᱜ ᱜᱮ᱾ ᱠᱮᱫᱮᱭᱟ ᱠᱚ, ᱜᱚᱡ ᱠᱮᱫᱮᱭᱟ ᱠᱚ ᱪᱮᱠᱨᱟ ᱦᱟᱲᱟᱢ ᱫᱚ᱾ 20 ᱫᱚ ᱪᱤᱠᱟ ᱛᱮᱢ ᱡᱚᱢᱮᱫ ᱠᱟᱱᱟ? 10 ᱫᱚ ᱵᱟᱢ ᱡᱚᱢᱟ? 10 ᱡᱚᱢ ᱢᱮ, 10᱾ 20 ᱡᱚᱢ ᱠᱟᱱ᱾ 20 ᱡᱚᱢ ᱫᱚ᱾ ᱯᱩᱥᱩᱠ, ᱯᱩᱥᱩᱠ᱾ ᱠᱤᱞᱳᱢᱤᱴᱟᱨ, ᱯᱚᱥᱪᱤᱢ ᱱᱟᱠᱷᱟ 5 ᱠᱤᱞᱳᱢᱤᱴᱟᱨ ᱟᱨ ᱡᱟᱛᱟ ᱠᱷᱩᱸᱴᱤ ᱥᱤᱫᱩ ᱠᱟᱹᱱᱦᱩ ᱢᱳᱲ ᱠᱷᱚᱱ ᱯᱚᱥᱪᱤᱢ ᱱᱟᱠᱷᱟ 1 ᱠᱤᱞᱳᱢᱤᱴᱟᱨ᱾ ᱮᱠᱟᱞ ᱛᱮ ᱥᱚᱡᱷᱮ ᱟᱞᱮ ᱯᱷᱚᱛᱮᱯᱩᱨ ᱡᱟᱛᱨᱟ ᱜᱟᱭᱟᱱ ᱧᱮᱧᱮᱞ ᱴᱟᱺᱰᱤ᱾ ᱛᱚᱵᱮ ᱠᱷᱟᱱ ᱡᱟᱛᱨᱟ ᱧᱮᱞᱮ ᱨᱩᱥᱤᱠᱟ ᱯᱮᱲᱟ ᱦᱚᱲ ᱠᱚ, ᱱᱚᱛᱮ ᱢᱟ ᱟᱸᱡᱚᱢ ᱛᱟᱵᱚᱱ ᱯᱮ ᱟᱨ ᱟᱸᱡᱚᱢ ᱠᱟᱛᱮ ᱫᱤᱥᱟᱹ ᱫᱚᱦᱚ ᱠᱟᱜ ᱛᱟᱵᱚᱱ ᱯᱮ᱾ ᱟᱞᱮ ᱯᱷᱚᱛᱮᱯᱩᱨ ᱡᱟᱛᱨᱟ ᱜᱟᱭᱟᱱ ᱧᱮᱧᱮᱞ ᱴᱟᱺᱰᱤ ᱨᱮ ᱦᱟᱹᱛᱤ ᱥᱟᱫᱚᱢ ᱛᱚᱞ ᱫᱚᱦᱚ ᱠᱚ ᱞᱟᱹᱜᱤᱫ ᱥᱮ ᱠᱷᱩᱱᱴᱟᱹᱣ ᱫᱚᱦᱚ ᱠᱚ ᱞᱟᱹᱜᱤᱫ ᱫᱚ ᱱᱟᱯᱟᱭ ᱜᱚᱲᱟ ᱚᱲᱟᱜ ᱨᱮᱭᱟᱜ ᱵᱮᱵᱚᱥᱛᱷᱟ ᱞᱮ ᱫᱚᱦᱚ ᱟᱠᱟᱫᱟ᱾ ᱥᱟᱶ ᱥᱟᱶᱛᱮ ᱦᱟᱺᱰᱤ ᱯᱟᱹᱣᱨᱟᱹ ᱧᱩ ᱵᱩᱞ ᱠᱟᱛᱮ ᱥᱮ ᱯᱤᱞᱪᱩ ᱨᱟᱥᱟ ᱦᱚᱴᱚᱜ ᱫᱷᱟᱹᱵᱤᱡ ᱵᱚᱞᱚᱱ ᱠᱟᱛᱮ ᱟᱞᱮ ᱯᱷᱚᱛᱮᱯᱩᱨ ᱡᱟᱛᱨᱟ ᱜᱟᱭᱟᱱ ᱧᱮᱧᱮᱞ ᱴᱟᱺᱰᱤ ᱨᱮ ᱢᱚᱬᱮ ᱢᱚᱠᱟ ᱠᱚᱲᱟᱢ ᱠᱷᱩᱞᱟᱹᱣ ᱠᱟᱛᱮ ᱯᱟᱲᱟᱞ ᱢᱟᱱᱚ ᱟᱨ ᱠᱟᱹᱱᱛᱩ ᱩᱰᱩᱠ ᱠᱟᱛᱮ ᱢᱟᱥᱛᱟᱨᱚᱜ ᱥᱟᱶ ᱥᱟᱶᱛᱮ ᱵᱩᱞ ᱥᱟᱲᱠᱟ ᱠᱟᱛᱮ ᱵᱮᱞᱟ ᱨᱟᱠᱟᱵ ᱫᱷᱟᱹᱵᱤᱡ ᱦᱟᱸᱰᱮ ᱱᱟᱸᱰᱮ ᱮᱦᱮᱢ ᱡᱤᱴᱤᱡ ᱜᱩᱲᱫᱟᱹ ᱵᱟᱲᱟᱭ ᱫᱚ ᱮᱠᱟᱞ ᱠᱷᱟᱱ ᱮᱠᱟᱞ ᱢᱟᱱᱟ ᱵᱟᱨᱚᱱ ᱜᱮᱭᱟ᱾ ᱛᱚᱵᱮ ᱠᱷᱟᱱ ᱫᱮᱞᱟ ᱵᱚᱱ ᱥᱟᱱᱟᱢ ᱡᱟᱛᱨᱟ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ, ᱢᱟ ᱥᱟᱹᱛ ᱠᱚᱜ ᱛᱟᱵᱚᱱ ᱯᱮ, ᱢᱟ ᱥᱟᱯᱲᱟᱣ ᱠᱚᱜ ᱛᱟᱵᱚᱱ ᱯᱮ, ᱪᱮᱫᱟᱜ ᱥᱮ ᱟᱞᱮ SML Memorial club ᱯᱷᱟᱛᱮ ᱱᱤᱛᱚᱜ ᱫᱚᱞᱤᱧ ᱨᱩᱣᱟᱹᱲᱚᱜ ᱠᱟᱱᱟ, ᱚᱲᱟᱜ ᱞᱤᱧ ᱪᱟᱞᱟᱜ ᱞᱟᱹᱜᱤᱫ᱾ ᱟᱨ ᱱᱚᱛᱮ ᱯᱮ ᱧᱮᱞᱮᱫ ᱠᱚ, ᱱᱚᱛᱮ ᱵᱤᱴᱤ ᱛᱟᱠᱚ ᱢᱮᱱᱟᱜ ᱠᱚᱣᱟ᱾ ᱟᱨ ᱟᱹᱰᱤ ᱵᱮᱥ᱾ ᱧᱮᱯᱮᱞ ᱯᱮᱲᱟ ᱟᱢ ᱫᱚ ᱵᱟᱢ ᱨᱚᱲ ᱟᱹᱫᱤᱧᱟ᱾ ᱟᱨ ᱱᱚᱛᱮ ᱫᱟᱫᱟ ᱛᱟᱠᱚ ᱦᱮᱱᱟᱜ ᱠᱚᱣᱟ᱾ ᱟᱨ ᱟᱹᱰᱤ ᱵᱮᱥ᱾ ᱟᱨ ᱱᱩᱭ ᱯᱩᱨᱟᱹ ᱱᱟᱭᱤᱴ ᱨᱮᱱᱟᱜ ᱤᱱᱡᱚᱭ ᱦᱟᱛᱟᱣ ᱠᱟᱱᱟ ᱱᱚᱰᱮ᱾ ᱯᱩᱨᱟᱹ ᱱᱟᱭᱤᱴ ᱨᱮᱱᱟᱜ ᱤᱱᱡᱚᱭ ᱦᱟᱛᱟᱣ ᱠᱟᱱᱟ ᱦᱟᱺᱰᱤ ᱧᱩ ᱠᱟᱛᱮ᱾ ᱟᱨ ᱟᱹᱰᱤ ᱨᱟᱹᱥᱠᱟᱹ᱾ ᱟᱨ ᱵᱚᱭᱦᱟ ᱠᱟᱱᱟᱭ, ᱢᱚᱛᱞᱚᱵ ᱪᱮᱫ ᱤᱧ ᱞᱟᱹᱭ ᱯᱮᱭᱟ, ᱯᱩᱨᱟᱹ ᱨᱟᱹᱥᱠᱟᱹ ᱤᱱᱡᱚᱭ ᱠᱮᱜᱼᱟ᱾ ᱟᱨ ᱡᱟᱛᱨᱟ, ᱦᱟᱴ, ᱵᱟᱡᱟᱨ, ᱢᱮᱞᱟ, ᱡᱟᱦᱟᱱᱟᱜ ᱜᱮ ᱱᱮᱛᱟᱨ ᱫᱚ ᱦᱟᱺᱰᱤ ᱨᱮᱜᱮ ᱡᱟᱫᱟ ᱠᱚ ᱤᱱᱡᱚᱭᱟ ᱠᱚᱲᱟ ᱠᱚ᱾ ᱟᱨ ᱪᱮᱫ ᱤᱧ ᱞᱟᱹᱭ ᱯᱮᱭᱟ, ᱵᱟᱴ ᱱᱚᱣᱟ ᱵᱟᱦᱟ ᱟᱨ ᱵᱮᱞᱩᱱ ᱯᱮ ᱧᱮᱞᱟ, ᱱᱚᱣᱟ ᱫᱚ ᱜᱟᱨᱞᱯᱷᱨᱮᱱᱰ ᱞᱟᱹᱜᱤᱫ ᱦᱟᱛᱟᱣ ᱞᱤᱫᱟᱹᱧ, ᱢᱟᱱᱮ ᱠᱩᱲᱤ ᱯᱨᱚᱯᱳᱡᱽ ᱞᱟᱹᱜᱤᱫ, ᱞᱮᱠᱤᱱ ᱢᱤᱫᱴᱮᱡ ᱠᱩᱲᱤ ᱦᱚᱸ ᱵᱟᱹᱧ ᱯᱚᱴᱟᱣ ᱫᱟᱲᱮᱭᱟᱜ ᱠᱚᱣᱟ, ᱚᱱᱟᱛᱮ ᱨᱤᱴᱟᱨᱱ ᱤᱧ ᱤᱫᱤᱭᱮᱫ ᱠᱟᱱᱟ, ᱦᱳᱭ ᱥᱮ᱾ ᱟᱨ ᱱᱚᱜᱼᱚᱭ ᱱᱚᱛᱮ ᱯᱮ ᱧᱮᱞᱮᱫ ᱠᱟᱱ, ᱱᱚᱛᱮ ᱞᱤᱧ ᱪᱟᱞᱟᱜᱼᱟ, ᱟᱨ ᱵᱟᱨ ᱦᱚᱲ ᱦᱮᱱᱟᱜ ᱞᱤᱧᱟ, ᱱᱩᱭ ᱯᱮ ᱧᱮᱞᱮ ᱠᱟᱱ, ᱟᱨ ᱵᱟᱱᱟ ᱦᱚᱲ ᱚᱱᱛᱮ ᱜᱮᱞᱤᱧ ᱪᱟᱞᱟᱜᱼᱟ᱾ ᱵᱟᱴ ᱵᱞᱚᱜ ᱨᱮ ᱠᱚᱱᱴᱤᱱᱤᱭᱩ ᱛᱟᱦᱮᱱᱚᱜ ᱯᱮ᱾ ᱟᱨ ᱱᱚᱛᱮ ᱯᱮ ᱧᱮᱞᱮᱫ ᱠᱟᱱ, ᱵᱟᱥ, ᱱᱚᱛᱮ ᱯᱮ ᱧᱮᱞ ᱧᱮᱯᱮᱞ ᱯᱮᱲᱟ ᱟᱢ ᱫᱚ ᱵᱟᱢ ᱨᱚᱲ ᱟᱹᱫᱤᱧᱟ᱾ ᱱᱚᱛᱮ ᱦᱚᱸ ᱫᱤᱫᱤ ᱛᱟᱠᱚ ᱦᱮᱱᱟᱜ ᱠᱚᱣᱟ ᱟᱨ ᱟᱹᱰᱤ ᱵᱮᱥ᱾ ᱟᱨ ᱪᱟᱞᱟᱜ ᱛᱮᱜᱮ ᱦᱮᱱᱟᱜ ᱞᱤᱧᱟ᱾ ᱵᱟᱫ ᱨᱩᱣᱟᱹᱲᱚᱜ ᱠᱟᱱᱟᱞᱤᱧ, ᱪᱟᱞᱟᱜ ᱛᱮᱜᱮ ᱦᱮᱱᱟᱜ ᱞᱤᱧᱟ᱾ ᱟᱫᱚ ᱯᱮ ᱧᱮᱞᱮ ᱠᱟᱱ, ᱵᱟᱱᱟ ᱦᱚᱲ ᱞᱤᱧ ᱨᱩᱣᱟᱹᱲᱚᱜ ᱠᱟᱱᱟ ᱛᱟᱲᱟᱢ ᱛᱟᱲᱟᱢ ᱛᱮᱜᱮ᱾ ᱜᱟᱹᱰᱤ ᱵᱟᱝ ᱛᱟᱦᱮᱱ ᱛᱩᱞᱩᱡ ᱦᱚᱲ ᱛᱟᱲᱟᱢ ᱠᱟᱛᱮ ᱦᱚᱸ ᱪᱟᱞᱟᱜ ᱦᱩᱭᱩᱜ ᱜᱮᱭᱟ ᱟᱨ ᱨᱩᱣᱟᱹᱲᱚᱜ ᱦᱩᱭᱩᱜ ᱜᱮᱭᱟ᱾ ᱟᱨ ᱟᱹᱰᱤ ᱵᱮᱥ ᱱᱚᱛᱮ ᱯᱮ ᱧᱮᱞᱮᱫ ᱠᱚᱣᱟ, ᱱᱚᱜᱼᱚᱭ ᱱᱚᱣᱟ ᱠᱚᱨᱮ ᱚᱲᱟᱜ ᱦᱮᱱᱟᱜᱼᱟ᱾ ᱟᱨ ᱱᱚᱣᱟ ᱠᱚᱨᱮ ᱚᱲᱟᱜ ᱦᱮᱱᱟᱜᱼᱟ᱾ ᱱᱚᱛᱮ ᱞᱤᱧ ᱛᱤᱭᱳᱜ ᱠᱮᱜᱼᱟ, ᱱᱚᱛᱮ ᱯᱮ ᱧᱮᱞᱮᱫ ᱠᱤᱱ, ᱱᱚᱛᱮ ᱵᱟᱨᱭᱟ ᱨᱳᱰ ᱨᱮᱠᱤᱱ ᱤᱱᱡᱚᱭ ᱠᱤᱱ ᱦᱟᱛᱟᱣᱮᱫᱼᱟ᱾ ᱟᱨ ᱟᱹᱰᱤ ᱵᱮᱥ ᱠᱤᱱ ᱤᱱᱡᱚᱭᱟ᱾ ᱟᱨ ᱱᱚᱜᱼᱚᱭ ᱱᱚᱛᱮ ᱞᱟᱦᱟᱣ ᱠᱟᱱ ᱛᱟᱹᱞᱤᱧᱟ᱾ ᱟᱨ ᱪᱮᱫ ᱤᱧ ᱢᱮᱱᱟ, ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱪᱮᱱᱮᱞ ᱨᱮᱯᱮ ᱱᱟᱣᱟ ᱠᱷᱟᱱ ᱥᱟᱵᱥᱠᱨᱟᱭᱤᱵ ᱯᱮ᱾ ᱵᱟᱭ ᱵᱟᱭ᱾